ᱪᱟᱦᱮ ᱨᱟᱭᱵᱟᱨ ᱠᱟᱛᱮᱢ ᱟᱹᱜᱩᱭ, ᱟᱨ ᱪᱟᱦᱮ ᱯᱟᱴᱟᱣ ᱠᱟᱛᱮᱢ ᱟᱹᱜᱩᱭ᱾ ᱟᱪᱪᱷᱟ᱾ ᱧᱩ ᱥᱟᱨᱮᱡ ᱵᱤᱲᱤ ᱟᱨ ᱢᱟᱨ ᱥᱟᱨᱮᱡ ᱠᱩᱲᱤ ᱜᱮᱢ ᱯᱟᱲᱟᱜᱼᱟ᱾ ᱵᱟᱵᱟ ᱨᱮ, ᱪᱮᱫ ᱠᱟᱛᱷᱟᱭ ᱢᱮᱱ ᱠᱮᱫᱟ ᱱᱤᱭᱟᱹ ᱫᱚ, ᱮᱠᱫᱚᱢ ᱥᱯᱮᱥᱟᱞ ᱚᱨᱤᱡᱤᱱᱟᱞ ᱠᱟᱛᱷᱟᱭ ᱢᱮᱱ ᱠᱮᱫᱟ᱾ ᱪᱮᱫ ᱢᱮᱱᱫᱟ ᱜᱚᱱᱮᱥ, ᱧᱮᱞ ᱞᱟᱜᱮ ᱵᱚᱱ, ᱜᱚᱱᱮᱥ ᱟᱨ ᱱᱤᱭᱟᱹ ᱨᱮ ᱞᱟᱹᱭ ᱦᱟᱸᱜ᱾ ᱩᱞᱮᱢ ᱛᱤᱭᱟᱹᱜ ᱠᱷᱟᱡ ᱰᱟᱝᱠᱟ ᱫᱚ ᱡᱟᱹᱨᱩᱲ ᱜᱮᱭᱟ᱾ ᱟᱪᱪᱷᱟ, ᱩᱞᱮᱢ ᱛᱤᱭᱟᱹᱜ ᱠᱷᱟᱡ ᱰᱟᱝᱠᱟ ᱫᱚ ᱡᱟᱹᱨᱩᱲ ᱜᱮᱭᱟ, ᱟᱨ ᱟᱯᱮ ᱞᱮᱠᱟᱱ ᱩᱥᱩᱞ ᱠᱚᱲᱟ ᱞᱟᱹᱜᱤᱫ ᱫᱚ ᱰᱤᱵᱨᱤ ᱫᱚ ᱞᱟᱜᱟᱜ ᱜᱮᱭᱟ᱾ ᱪᱮᱫ ᱢᱮᱱᱫᱟᱭ? ᱩᱞ ᱫᱚ ᱡᱟᱦᱟᱸ ᱛᱤᱱᱟᱹᱜ ᱜᱮ ᱡᱚᱡᱚ ᱨᱮᱦᱚᱸ, ᱵᱤᱞᱤ ᱠᱟᱛᱮ ᱫᱚ ᱵᱩᱡᱷᱟᱹᱜᱼᱟ ᱦᱮᱲᱮᱢ ᱦᱮᱲᱮᱢ᱾ ᱟᱪᱪᱷᱟ᱾ ᱩᱞ ᱫᱚ ᱡᱟᱦᱟᱸ ᱛᱤᱱᱟᱹᱜ ᱜᱮ ᱡᱚᱡᱚ ᱨᱮᱦᱚᱸ, ᱵᱤᱞᱤ ᱠᱟᱛᱮ ᱫᱚ ᱵᱩᱡᱷᱟᱹᱜᱼᱟ ᱦᱮᱲᱮᱢ ᱦᱮᱲᱮᱢ᱾ ᱦᱮᱲᱮᱢ ᱦᱮᱲᱮᱢ᱾ ᱫᱟᱫᱟ, ᱦᱤᱞᱤ ᱫᱚᱭᱟ ᱵᱟᱵᱟ ᱛᱮ ᱠᱟᱱᱟ ᱱᱩᱭ ᱫᱚ᱾ ᱮᱴᱟᱜ ᱠᱟᱛᱷᱟ ᱜᱮ ᱨᱚᱲ ᱫᱟ᱾ ᱴᱷᱤᱠ ᱟᱪᱷᱮ, ᱟᱢ ᱛᱚ ᱫᱟᱫᱟ, ᱦᱤᱞᱤ ᱫᱚ ᱪᱮᱫ ᱮ ᱫᱚᱨᱠᱟᱨᱚᱜ ᱠᱟᱱᱟ? ᱵᱩᱡᱽ ᱫᱟᱲᱮᱭᱟᱜ ᱠᱟᱱ ᱜᱮᱭᱟ᱾ ᱴᱷᱤᱠ ᱜᱮᱭᱟ ᱢᱟ᱾ ᱚᱠᱚᱭ ᱢᱮᱱᱫᱟ ᱢᱚᱱᱮ ᱨᱟᱹᱯᱩᱫ ᱞᱮᱱᱠᱷᱟᱡ ᱥᱤᱨᱤᱯ ᱦᱟᱭ ᱜᱟᱨᱢᱤ᱾ ᱪᱮᱫᱚᱜᱼᱟ? ᱥᱤᱛᱩᱝ ᱨᱮ ᱵᱟᱭᱤᱠ ᱛᱤᱸᱜᱩ ᱟᱠᱟᱱ᱾ ᱱᱚᱜᱼᱚᱭ ᱵᱷᱤᱛᱤᱨ ᱨᱮ ᱮᱠᱴᱤᱵᱷᱤᱴᱤ ᱧᱮᱞ ᱛᱟᱭ ᱯᱮ, ᱫᱷᱟᱲᱟ ᱠᱚ ᱞᱚᱜ ᱛᱟᱭᱟ᱾ ᱵᱮᱱ ᱵᱩᱡᱷᱟᱹᱣᱟ ᱚᱠᱟ ᱠᱚᱨᱮ ᱞᱚᱜᱼᱟ ᱢᱮᱱᱛᱮ᱾ ᱩᱨᱮ᱾ ᱛᱚᱵᱮ ᱛᱤᱛᱤᱞ ᱞᱚᱞᱚ ᱛᱮ ᱵᱚᱞᱚᱱ ᱞᱮᱠᱟ ᱜᱮᱢ ᱵᱩᱡᱷᱟᱹᱣ ᱠᱮᱜᱼᱟ᱾ ᱵᱚᱞᱚ ᱵᱟᱠᱷᱟᱡ ᱫᱚ᱾ ᱟᱪᱪᱷᱟ ᱢᱟᱢᱚ, ᱦᱮᱸ᱾ ᱛᱚᱵᱮ ᱠᱷᱟᱱ ᱯᱤᱴᱤᱞᱟᱜ ᱫᱚ ᱦᱮᱸ᱾ ᱛᱟᱭᱱᱚᱢ ᱥᱮᱫ ᱫᱚ ᱚᱲᱮᱡ ᱟᱠᱟᱱᱟ ᱪᱮ? ᱚᱲᱮᱡ ᱟᱠᱟᱱᱟ᱾ ᱟᱫᱚ ᱚᱱᱟ ᱚᱲᱮᱡᱟᱜ ᱧᱮᱞ ᱥᱟᱱᱟᱭᱮᱫ ᱵᱤᱱᱟ? ᱚᱲᱮᱡᱟᱜ ᱧᱮᱞ ᱥᱟᱱᱟᱭᱮᱫ ᱵᱤᱱᱟ? ᱟᱹᱵᱤᱱ ᱜᱮᱥᱮ ᱫᱮᱠᱷᱟᱣ ᱵᱤᱱᱟᱭ, ᱟᱹᱞᱤᱧ ᱢᱟ ᱵᱟᱭ ᱫᱮᱠᱷᱟᱣ ᱞᱤᱧ ᱠᱟᱱᱟ᱾ ᱟᱹᱞᱤᱧ ᱦᱚᱸ ᱵᱟᱹᱞᱤᱧ ᱧᱮᱞ ᱟᱠᱟᱫ ᱜᱚ, ᱱᱤᱝᱠᱟᱹ ᱨᱮ ᱚᱠᱟ ᱨᱮᱱᱟᱜ ᱧᱮᱞ ᱧᱟᱢᱚᱜᱼᱟ?